Welcome to my new vlog ᱡᱚᱴᱟᱣ ᱠᱚ, ᱟᱨ ᱢᱤᱫᱴᱟᱝ ᱵᱞᱚᱜ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱢᱟᱹᱞᱤ ᱠᱚᱭᱰᱟᱢ ᱥᱯᱚᱴ ᱱᱟᱦᱟᱜ ᱵᱚᱱ ᱪᱟᱞᱟᱜᱼᱟ᱾ ᱟᱨ ᱱᱚᱛᱮ ᱨᱮ ᱢᱤᱫᱴᱟᱝ ᱡᱟᱭᱜᱟ ᱞᱤᱧ ᱥᱮᱴᱮᱨ ᱧᱚᱜ ᱟᱠᱟᱱᱟ, ᱡᱟᱦᱟᱸ ᱪᱮ ᱥᱤᱱᱟᱨᱤ ᱞᱮᱠᱟ ᱧᱮᱞᱚᱜ ᱠᱟᱱᱟ᱾ ᱟᱫᱚ ᱤᱧ ᱫᱚ ᱮᱠᱞᱟ ᱡᱟᱭᱜᱟ ᱪᱮᱦᱨᱟᱧ ᱵᱩᱡᱷᱟᱹᱣᱟ, ᱡᱟᱦᱟᱸ ᱪᱮ ᱥᱤᱱᱟᱨᱤ ᱡᱟᱭᱜᱟ ᱠᱚ ᱛᱟᱦᱮᱱ ᱢᱟ, ᱚᱱᱟ ᱠᱚᱨᱮ ᱟᱹᱰᱤ ᱠᱩᱥᱤᱧ ᱵᱩᱡᱷᱟᱹᱣᱟ᱾ ᱟᱨ ᱱᱚᱜᱼᱚ ᱱᱚᱣᱟ ᱧᱮᱞ ᱢᱮ, ᱧᱮᱞ ᱢᱟ ᱛᱟᱵᱚᱱ ᱪᱮᱫ ᱞᱮᱠᱟ ᱧᱮᱞᱚᱜ ᱠᱟᱱᱟ ᱥᱤᱱᱟᱨᱤᱴᱟ᱾ ᱟᱨ ᱦᱩᱰᱤᱧ ᱦᱩᱰᱤᱧ ᱡᱟᱭᱜᱟ ᱠᱟᱱᱟ ᱱᱟᱦᱟᱜ, ᱦᱮᱸ ᱪᱮ, ᱟᱨ ᱡᱷᱟᱠᱟᱥ ᱧᱮᱞᱚᱜ ᱠᱟᱱᱟ ᱱᱟᱦᱟᱜ᱾ ᱟᱨ ᱢᱟᱹᱞᱤ ᱠᱮᱸᱰᱚᱝ ᱨᱮᱫᱚ ᱱᱟᱦᱟᱜ ᱢᱟᱲᱟᱝ ᱠᱚᱫᱚ ᱰᱨᱟᱢᱟ ᱠᱚ ᱦᱩᱭᱩᱜ ᱛᱟᱦᱮᱱᱟ, ᱱᱮᱛᱟᱨ ᱫᱚ ᱵᱟᱭ ᱦᱩᱭᱩᱜ ᱠᱟᱱᱟ᱾ ᱟᱨ ᱢᱟᱱᱮ ᱢᱟᱹᱞᱤ ᱠᱮᱸᱰᱚᱝ ᱨᱮᱫᱚ ᱱᱟᱦᱟᱜ 25 ᱛᱟᱹᱨᱤᱠᱷ, 25, 26 ᱚᱱᱠᱟ ᱢᱮᱱᱟᱜᱼᱟ ᱱᱟᱦᱟᱜ ᱯᱟᱞᱮᱱ᱾ ᱟᱨ ᱡᱚᱛᱚ ᱜᱮᱠᱚ ᱟᱹᱰᱤ ᱫᱤᱱ ᱠᱷᱚᱱ ᱦᱩᱭᱩᱜ ᱠᱟᱱᱟ ᱚᱱᱟ ᱫᱚ, ᱢᱟᱱᱮ 37 ᱵᱟᱨ, ᱢᱟᱱᱮ ᱤᱱᱟᱹᱜ ᱫᱤᱱ ᱜᱟᱱ ᱦᱩᱭ ᱟᱠᱟᱱᱟ ᱯᱟᱞᱮᱱ ᱱᱟᱦᱟᱜ᱾ ᱟᱨ ᱫᱮᱞᱟ ᱱᱤᱛᱚᱜ ᱫᱚ ᱚᱱᱟ ᱟᱹᱛᱩ ᱥᱮᱫ ᱵᱚᱱ ᱪᱟᱞᱟᱣ ᱧᱚᱜᱚᱜᱼᱟ, ᱚᱱᱟ ᱯᱚᱨᱮ ᱥᱯᱚᱴ ᱴᱟᱺᱰᱤ ᱟᱨ ᱪᱮᱫ ᱞᱮᱠᱟ᱾ ᱟᱨ ᱢᱚᱴᱳ ᱵᱞᱚᱜ ᱫᱚ ᱱᱟᱦᱟᱜ ᱛᱮᱦᱮᱧ ᱫᱚ ᱵᱟᱵᱚᱱ ᱟᱹᱜᱩᱭᱮᱫᱼᱟ᱾ ᱟᱨ ᱚᱱᱛᱮ ᱨᱮ ᱱᱟᱦᱟᱜ ᱜᱟᱹᱰᱤ ᱫᱚ ᱢᱮᱱᱟᱜᱼᱟ᱾ ᱥᱤᱱᱟᱨᱤ ᱯᱮ ᱧᱮᱞ ᱫᱟᱲᱮᱭᱟᱜ ᱠᱟᱱᱟ ᱪᱟᱸᱜᱟ, ᱟᱨ ᱚᱱᱛᱮ ᱨᱮ ᱱᱟᱦᱟᱜ ᱵᱟᱭᱤᱠ ᱫᱚ ᱢᱮᱱᱟᱜᱼᱟ ᱛᱟᱵᱚᱱ᱾ ᱟᱨ ᱱᱤᱛᱚᱜ ᱫᱚ ᱥᱤᱫᱷᱟᱹ ᱵᱚᱱ ᱪᱟᱞᱟᱜᱼᱟ ᱟᱹᱛᱩ ᱥᱮᱫ ᱛᱮ, ᱥᱯᱚᱴ ᱴᱟᱺᱰᱤ ᱱᱟᱦᱟᱜ᱾ ᱟᱨ ᱠᱚᱧᱪᱟ ᱨᱟᱥᱛᱟ ᱠᱟᱱᱟ, ᱟᱫᱚ ᱥᱤᱱᱟᱨᱤ ᱱᱚᱛᱮ ᱨᱮ ᱢᱮᱱᱟᱜᱼᱟ, ᱱᱚᱛᱮ ᱫᱟᱬᱟ ᱵᱟᱲᱟ ᱞᱤᱧ ᱦᱮᱡ ᱞᱮᱱᱟ, ᱧᱮᱞ ᱠᱮᱫᱟᱹᱧ, ᱟᱫᱚᱧ ᱵᱷᱟᱹᱵᱤᱛ ᱠᱮᱫᱼᱟ ᱪᱮ ᱵᱟᱝᱟ ᱵᱷᱤᱰᱤᱭᱳ ᱵᱚᱱ ᱵᱮᱱᱟᱣ ᱠᱟᱜᱼᱟ᱾ ᱟᱨ ᱫᱟᱨᱮ ᱠᱚ ᱪᱮᱦᱨᱟ ᱧᱮᱞᱚᱜ ᱠᱟᱱᱟ, ᱜᱚᱢᱦᱮᱲ ᱜᱮ, ᱦᱮᱸ ᱪᱮ? ᱠᱟᱜᱼᱟ ᱠᱚ᱾ ᱦᱮᱸ, ᱚᱱᱛᱮ ᱫᱷᱟᱨᱮ ᱨᱮ ᱥᱮ᱾ ବାଳକମାନଙ୍କୁ ନିବେଦନ କରାଯାଉଛି, ସେମାନେ ପଡ଼ିଆ ମଧ୍ୟକୁ ପ୍ରବେଶ କରନ୍ତୁ। ଯେଉଁ ଭାଇ ଭଉଣୀମାନେ ᱱᱟᱦᱟᱜ ᱩᱛᱩ ᱦᱟᱴ ᱠᱟᱱᱟ ᱛᱟᱵᱚᱱ, ᱟᱨ ᱞᱟᱹᱴᱩ ᱫᱚ ᱵᱟᱝᱜᱮ, ᱵᱟᱹᱫᱽ ᱨᱮᱜᱮ ᱱᱟᱦᱟᱜ ᱠᱚ ᱦᱟᱴᱮᱜᱼᱟ, ᱡᱟᱭᱜᱟ ᱵᱟᱹᱱᱩᱜ ᱫᱷᱟᱨᱟ᱾ ᱟᱨ ᱥᱯᱳᱨᱴ ᱦᱚᱸ ᱵᱮᱥ ᱯᱚᱲᱤᱭᱟ ᱨᱮᱫᱚ ᱵᱟᱭ ᱦᱩᱭᱩᱜ ᱠᱟᱱᱟ, ᱱᱚᱝᱠᱟ ᱤᱭᱟᱹ ᱫᱷᱟᱨᱟ ᱯᱚᱲᱤᱭᱟ ᱠᱟᱱᱟ ᱱᱟᱦᱟᱜ, ᱢᱟᱱᱮ ᱪᱮᱫ ᱞᱮᱠᱟᱧ ᱞᱟᱹᱭᱟ, ᱦᱩᱰᱤᱧ ᱫᱷᱟᱨᱟ ᱠᱷᱟᱹᱨᱟᱹᱭ ᱞᱮᱠᱟ᱾ ᱟᱨ ᱚᱱᱠᱟᱱ ᱜᱮᱭᱟ, ᱟᱫᱚ ᱪᱮᱫ ᱦᱚᱸ ᱵᱟᱝ ᱠᱟᱱᱟ᱾ ᱦᱚᱲ ᱠᱚ ᱡᱩᱢᱤᱫ ᱫᱟᱭ ᱛᱮ ᱠᱷᱩᱞᱟᱹᱣ ᱟᱠᱟᱫ ᱠᱚ ᱱᱟᱦᱟᱜ, ᱟᱨ ᱨᱟᱹᱥᱠᱟᱹ ᱦᱚᱪᱚᱭᱮᱫ ᱠᱚᱣᱟ ᱠᱚ ᱦᱚᱲ ᱠᱚ᱾ ᱟᱨ ᱵᱩᱰᱷᱤ ᱜᱟᱹᱲᱤ ᱠᱚᱠᱚ ᱦᱮᱡ ᱤᱫᱤ ᱟᱠᱟᱱᱟ ᱱᱟᱦᱟᱜ, ᱛᱮᱦᱮᱧ ᱫᱚ ᱯᱟᱞᱮᱱ ᱞᱟᱥ ᱠᱟᱱᱟ᱾ ᱟᱨ ᱜᱟᱯᱟ ᱫᱚ ᱪᱮᱫ ᱠᱚᱪᱚ ᱦᱩᱭᱩᱜᱼᱟ ᱱᱟᱦᱟᱜ, ᱵᱷᱮᱡᱟ ᱛᱩᱧ ᱠᱚ ᱯᱟᱞᱮᱱ, ᱥᱤᱢ ᱛᱩᱯᱩᱫ ᱠᱚ, ᱚᱱᱟ ᱥᱩᱢᱩᱝ᱾ ᱟᱨ ᱛᱮᱦᱮᱧ ᱫᱚ ᱱᱟᱦᱟᱜ ᱞᱟᱥ ᱱᱟᱦᱟᱜ, ᱛᱮᱦᱮᱧ ᱫᱚ ᱞᱟᱥ ᱜᱮ ᱯᱟᱞᱮᱱ, ᱦᱮᱸ ᱪᱮ᱾ ᱟᱨ ᱱᱚᱛᱮ ᱡᱚᱢᱟᱜ ᱫᱚᱠᱟᱱ ᱫᱚ ᱢᱤᱫᱴᱟᱝ ᱜᱮᱠᱚ ᱟᱹᱜᱩ ᱟᱠᱟᱫᱼᱟ᱾ ᱟᱨ ᱱᱤᱱᱟᱹᱜ ᱫᱷᱟᱨᱟ ᱜᱮᱭᱟ ᱱᱟᱦᱟᱜ, ᱟᱨ ᱱᱚᱣᱟ ᱫᱚ ᱱᱤᱱᱟᱹᱜ ᱫᱷᱟᱨᱟ ᱜᱮ ᱱᱟᱦᱟᱜ ᱤᱧ ᱫᱮᱠᱷᱟᱣ ᱟᱯᱮᱭᱟ, ᱦᱮᱸ ᱪᱮ᱾ ᱟᱨᱦᱚᱸ ᱥᱯᱳᱨᱴ ᱴᱟᱺᱰᱤ ᱥᱮᱫ ᱜᱮᱵᱚᱱ ᱪᱟᱞᱟᱣ ᱞᱮᱱ ᱜᱮ᱾ ᱱᱟᱦᱟᱜ ᱯᱟᱲᱟ ᱥᱟᱺᱰᱤ ᱠᱚ ᱟᱹᱜᱩ ᱟᱠᱟᱫ ᱠᱚᱣᱟ, ᱧᱮᱞ ᱫᱟᱲᱮ ᱠᱚᱣᱟ ᱵᱚᱱ᱾ ᱟᱨ ᱯᱟᱲᱟ ᱨᱮᱫᱚ ᱱᱟᱦᱟᱜ ᱵᱚᱦᱩᱛ ᱵᱷᱤᱲ ᱜᱮᱭᱟ᱾ ᱟᱨ ᱱᱤᱛᱚᱜ ᱢᱟ ᱯᱟᱲᱟ ᱥᱮᱫ ᱜᱮ ᱱᱟᱦᱟᱜ ᱤᱧ ᱫᱮᱠᱷᱟᱣ ᱟᱯᱮ ᱠᱟᱱᱟ᱾ ᱟᱨ ᱥᱯᱳᱨᱴ ᱴᱟᱺᱰᱤ ᱨᱮᱫᱚ ᱦᱚᱲ ᱫᱚ ᱤᱱᱟᱹᱜ ᱫᱚ ᱵᱟᱹᱱᱩᱜ ᱠᱚᱣᱟ ᱱᱟᱦᱟᱜ᱾ ᱟᱨ ᱟᱹᱨᱤᱭᱟᱠᱚᱣᱟ ᱠᱚ ᱱᱟᱦᱟᱜ, ᱦᱚᱲ ᱠᱚᱫᱚ ᱟᱹᱨᱤᱭᱟ᱾ ᱟᱨ ᱛᱩᱯᱩ ᱫᱚ ᱟᱹᱣᱨᱤ ᱠᱚ ᱥᱴᱟᱨᱴᱟ ᱯᱟᱞᱮᱱ, ᱟᱹᱰᱤ ᱠᱚ ᱡᱚᱲ ᱵᱟᱲᱟ ᱜᱚᱫ ᱠᱚᱣᱟ᱾ ᱥᱟᱺᱰᱤ ᱠᱚᱫᱚ ᱥᱟᱸᱜᱮ ᱠᱚ ᱟᱹᱜᱩ ᱟᱠᱟᱫ ᱠᱚᱣᱟ᱾ ᱧᱮᱞ ᱫᱟᱲᱮᱭᱟᱠᱚ ᱠᱟᱱ ᱜᱮᱭᱟ ᱵᱚᱱ, ᱟᱨ ᱦᱚᱲ ᱠᱚᱠᱚ ᱦᱮᱡ ᱵᱟᱲᱟ ᱟᱠᱟᱱ ᱜᱮᱭᱟ ᱟᱹᱰᱤ ᱥᱟᱸᱜᱮ ᱜᱮ ᱛᱩᱯᱩᱫ ᱫᱚᱲᱚ ᱠᱚᱫᱚ᱾ ᱱᱟᱦᱟᱜ ᱟᱦᱟᱨ ᱥᱩᱨ ᱨᱮ ᱢᱮᱱᱟᱜᱼᱟ, ᱟᱨ ᱡᱷᱚᱨᱟᱰᱤ ᱠᱷᱚᱱ ᱫᱚ 1 ᱠᱤᱞᱳᱢᱤᱴᱟᱨ ᱜᱟᱱ ᱡᱤᱞᱤᱧ ᱨᱮ ᱱᱟᱦᱟᱜ ᱢᱮᱱᱟᱜᱼᱟ ᱛᱟᱵᱚᱱ᱾ ᱟᱨ ᱵᱮᱥ ᱯᱚᱲᱤᱭᱟ ᱫᱚ ᱵᱟᱝ ᱠᱟᱱᱟ, ᱠᱷᱟᱨᱟᱯ ᱫᱷᱟᱨᱟ ᱜᱮᱭᱟ, ᱞᱮᱠᱤᱱ ᱵᱮᱥ ᱜᱮᱭᱟ᱾ ᱠᱷᱩᱞᱟᱹᱣ ᱟᱠᱟᱫ ᱠᱚ ᱱᱟᱦᱟᱜ, ᱦᱚᱲ ᱠᱚᱠᱚ ᱦᱮᱡ ᱵᱟᱲᱟᱜ ᱠᱟᱱᱟ᱾ ᱟᱨ ᱛᱮᱦᱮᱧ ᱜᱮ ᱱᱟᱦᱟᱜ ᱞᱟᱥᱚᱜ ᱠᱟᱱᱟ᱾ ᱟᱨ ᱵᱷᱤᱲ ᱦᱚᱸ ᱯᱟᱞᱮᱱ ᱥᱚᱠᱛᱚ ᱜᱮ ᱱᱟᱦᱟᱜ ᱵᱷᱤᱲ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱚᱱᱟ ᱥᱩᱨ ᱨᱮ ᱟᱦᱟᱨ ᱢᱮᱱᱟᱜᱼᱟ᱾ ᱟᱨ ᱚᱱᱛᱮ ᱨᱮᱫᱚ ᱱᱟᱦᱟᱜ ᱢᱟᱹᱞᱤ ᱠᱮᱸᱰᱚᱢ ᱟᱹᱛᱩ ᱱᱟᱦᱟᱜ ᱢᱮᱱᱟᱜ ᱛᱟᱵᱚᱱ, ᱟᱨ ᱚᱱᱟ ᱫᱚ ᱢᱮᱱ ᱨᱟᱥᱛᱟ ᱠᱟᱱᱟ᱾ ᱟᱨ ᱱᱟᱥᱮᱱᱟᱜ ᱦᱟᱱᱛᱮ ᱨᱮᱫᱚ ᱢᱮᱱ ᱨᱟᱥᱛᱟ, ᱟᱨ ᱚᱱᱟ ᱯᱟᱹᱪᱷᱞᱟᱹ ᱨᱮᱫᱚ, ᱱᱚᱣᱟ ᱯᱟᱹᱪᱷᱞᱟᱹ ᱨᱮᱫᱚ ᱡᱟᱦᱮᱨ ᱱᱟᱦᱟᱜ᱾ ᱟᱨ ᱱᱚᱜᱼᱚᱭ ᱱᱚᱝᱠᱟᱱ ᱯᱚᱰᱤᱭᱟ ᱨᱮ ᱦᱩᱭᱩᱜ ᱠᱟᱱᱟ᱾ ᱟᱨ ᱦᱚᱲ ᱠᱚᱫᱚ ᱟᱹᱣᱨᱤ ᱫᱷᱟᱨᱟ ᱠᱚᱣᱟ ᱱᱟᱦᱟᱜ᱾ ᱦᱮᱞᱳ, ᱟᱨ ᱡᱩᱫᱤ ᱯᱮ ᱠᱩᱥᱤᱭᱟᱜᱼᱟ, ᱮᱱᱠᱷᱟᱱ ᱫᱚ ᱱᱟᱦᱟᱜ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ? ᱟᱨᱦᱚᱸ ᱵᱞᱚᱜ ᱨᱮ ᱠᱚᱱᱴᱤᱱᱤᱭᱩ ᱛᱟᱦᱮᱸ ᱠᱚᱜ ᱢᱟ᱾ ᱟᱨ ᱡᱟᱦᱟᱸ ᱵᱷᱚᱲᱚ ᱨᱮ ᱪᱮ ᱡᱚᱞᱫᱤ ᱫᱷᱟᱨᱟ ᱟᱞᱚᱯᱮ ᱠᱩᱴᱷᱤᱭᱟᱹᱜᱼᱟ, ᱥᱟᱵᱥᱠᱨᱟᱭᱤᱵ ᱢᱟ ᱛᱟᱵᱚᱱ, ᱯᱩᱭᱥᱟᱹ ᱦᱚᱸ ᱵᱟᱭ ᱞᱟᱜᱟᱜ ᱠᱟᱱᱟ᱾ ᱟᱨ ᱟᱯᱮᱭᱟᱜ ᱢᱤᱫᱴᱟᱝ ᱥᱟᱵᱥᱠᱨᱟᱭᱤᱵ ᱛᱮ ᱟᱹᱰᱤ ᱜᱟᱱ ᱥᱟᱦᱟᱥ ᱤᱧ ᱧᱟᱢᱟ ᱢᱮᱱᱛᱮ ᱤᱧ ᱪᱟᱦᱟᱭᱟ᱾ ᱟᱨ ᱫᱮᱞᱟ ᱵᱞᱚᱜ ᱨᱮᱜᱮ ᱠᱚᱱᱴᱤᱱᱤᱭᱩ ᱛᱟᱦᱮᱸ ᱠᱚᱜ ᱢᱟ ᱱᱟᱦᱟᱜ᱾ ᱚᱝᱠᱚ ᱠᱚᱥᱟ ᱦᱩᱭᱩᱜ ᱠᱟᱱᱟ ᱛᱟᱵᱚᱱ, ᱟᱨ ᱦᱚᱲ ᱜᱤᱫᱽᱨᱟᱹ ᱟᱹᱣᱨᱤ ᱠᱚ ᱡᱟᱣᱨᱟ ᱴᱷᱤᱠᱚᱜᱼᱟ᱾ ᱟᱨ ᱡᱮᱛᱮ ᱵᱮᱲᱮ ᱱᱟᱦᱟᱜ ᱠᱚ ᱡᱟᱣᱨᱟᱜᱼᱟ, ᱚᱱᱟ ᱦᱚᱸ ᱱᱟᱦᱟᱜ ᱤᱧ ᱫᱮᱠᱷᱟᱣ ᱟᱯᱮᱭᱟ, ᱛᱤᱱᱟᱹᱜ ᱦᱚᱲ ᱠᱚ ᱡᱟᱣᱨᱟᱜ ᱠᱟᱱᱟ, ᱪᱮᱫ ᱞᱮᱠᱟ ᱠᱩᱲᱤ ᱜᱤᱫᱽᱨᱟᱹ ᱠᱚᱠᱚ ᱦᱤᱡᱩᱜ ᱠᱟᱱᱟ, ᱠᱚᱲᱟ ᱜᱤᱫᱽᱨᱟᱹ ᱠᱚ᱾ ᱟᱨ ᱠᱚᱲᱟ ᱢᱟᱠᱚ ᱦᱮᱡ ᱟᱠᱟᱱ ᱜᱮᱭᱟ ᱢᱟᱲᱟᱝ ᱨᱮ, ᱟᱨ ᱠᱩᱲᱤ ᱜᱤᱫᱽᱨᱟᱹ ᱫᱚ ᱱᱚᱜᱼᱚᱭ ᱱᱚᱛᱮ ᱫᱷᱟᱨᱟ ᱱᱟᱦᱟᱜ ᱠᱚᱢ ᱥᱚᱢ ᱠᱚ ᱦᱮᱡ ᱟᱠᱟᱱᱟ᱾ ᱟᱨ ᱱᱚᱛᱮ ᱫᱚ ᱱᱟᱦᱟᱜ ᱱᱩᱠᱩ ᱫᱚ ᱵᱩᱰᱷᱤ ᱜᱟᱹᱲᱤ ᱵᱟᱞᱟ ᱠᱚ ᱦᱮᱡ ᱟᱠᱟᱱᱟ ᱛᱟᱵᱚᱱ᱾ ᱟᱨ ᱵᱩᱰᱷᱤ ᱜᱟᱹᱲᱤ ᱠᱚᱫᱚ ᱵᱟᱨ ᱫᱚᱲ ᱜᱮᱠᱚ ᱦᱮᱡ ᱟᱠᱟᱱᱟ᱾ ᱱᱚᱛᱮ ᱱᱟᱦᱟᱜ ᱧᱮᱧᱮᱞ ᱞᱤᱧ ᱦᱮᱡ ᱟᱠᱟᱱᱟ, ᱵᱩᱰᱷᱤ ᱜᱟᱹᱲᱤ ᱠᱚ ᱵᱟᱨ ᱫᱚᱲ ᱜᱮᱠᱚ ᱦᱮᱡ ᱟᱠᱟᱱᱟ᱾ ᱟᱨ ᱚᱠᱟ ᱠᱚᱨᱮᱱ ᱠᱟᱱᱟ ᱠᱚ, ᱚᱱᱟ ᱢᱟ ᱱᱟᱦᱟᱜ ᱵᱟᱵᱚᱱ ᱵᱟᱰᱟᱭᱟ᱾ ᱛᱚ ᱦᱮᱡ ᱟᱠᱟᱱᱟ ᱠᱚ ᱵᱟᱨ ᱦᱚᱲ, ᱢᱟᱱᱮ ᱵᱟᱨ ᱫᱚᱲ᱾ ᱱᱚᱰᱮ ᱱᱟᱦᱟᱜ ᱴᱟᱢᱟᱠ ᱠᱚᱠᱚ ᱟᱹᱜᱩ ᱟᱠᱟᱫ ᱛᱟᱵᱚᱱ᱾ ᱟᱨ ᱛᱤᱱᱟᱹᱜ ᱪᱚ ᱯᱨᱟᱭᱤᱡᱽ ᱫᱚᱠᱚ ᱧᱟᱢᱮᱜᱼᱟ, ᱚᱱᱟ ᱵᱟᱵᱚᱱ ᱵᱟᱰᱟᱭᱟ ᱱᱟᱦᱟᱜ᱾ ᱯᱨᱟᱭᱤᱡᱽ ᱫᱚ ᱯᱟᱞᱮᱱ ᱡᱟᱹᱥᱛᱤ ᱜᱮ᱾ ᱟᱨ ᱯᱮᱲᱟ ᱠᱚ, ᱯᱮᱲᱟ ᱫᱚ ᱵᱟᱝᱟ, ᱧᱮᱧᱮᱞ ᱦᱚᱲ ᱠᱚᱠᱚ ᱦᱮᱡ ᱟᱠᱟᱱᱟ ᱱᱟᱦᱟᱜ᱾ ᱟᱨ ᱱᱩᱠᱩ ᱜᱮ ᱯᱟᱞᱮ ᱱᱩᱠᱩ ᱫᱚᱲᱚ ᱜᱮ ᱱᱟᱦᱟᱜ ᱱᱚᱰᱮ ᱫᱚᱠᱚ ᱨᱮᱥᱴ ᱠᱚ ᱦᱟᱛᱟᱣ ᱟᱠᱟᱫ ᱱᱟᱦᱟᱜ᱾ ᱱᱩᱠᱩ ᱦᱚᱸ ᱵᱩᱰᱷᱤ ᱜᱟᱹᱲᱤ ᱠᱚᱜᱮ ᱱᱟᱦᱟᱜ ᱛᱟᱵᱚᱱ᱾ ᱟᱨ ᱩᱱᱠᱩ ᱢᱤᱫᱴᱟᱝ, ᱱᱚᱣᱟ ᱫᱚ ᱢᱮᱱ ᱨᱟᱥᱛᱟ ᱠᱟᱱᱟ ᱱᱟᱦᱟᱜ, ᱟᱨ ᱚᱱᱛᱮ ᱫᱚ ᱪᱟᱞᱟᱣ ᱠᱟᱱᱟ, ᱪᱮᱫ ᱠᱚ ᱢᱮᱱᱟ, ᱡᱷᱚᱨᱟᱰᱤ, ᱪᱮ ᱟᱨᱦᱚᱸ ᱠᱚ ᱦᱤᱡᱩᱜ ᱠᱟᱱᱟ ᱵᱩᱰᱷᱤ ᱜᱟᱹᱲᱤ ᱠᱚ, ᱚᱱᱟ ᱵᱟᱵᱚᱱ ᱵᱟᱰᱟᱭᱟ, ᱞᱮᱠᱤᱱ ᱚᱱᱛᱮ ᱫᱚ ᱡᱷᱚᱨᱟᱰᱤ ᱪᱟᱞᱟᱣ ᱠᱟᱱᱟ ᱱᱟᱦᱟᱜ, ᱟᱨ ᱱᱚᱛᱮ ᱫᱚ ᱵᱟᱹᱧ ᱵᱟᱰᱟᱭ ᱜᱚᱫ ᱟᱠᱟᱫ, ᱱᱚᱛᱮ ᱫᱚ ᱯᱟᱞᱮᱱ ᱡᱷᱟᱲᱠᱷᱚᱸᱰ ᱥᱮᱫ ᱪᱟᱞᱟᱣ ᱠᱟᱱᱟ ᱱᱟᱦᱟᱜ, ᱡᱟᱦᱟᱸ ᱪᱮ ᱴᱟᱴᱟ ᱱᱚᱜᱚᱨ ᱚᱱᱛᱮ ᱱᱟᱦᱟᱜ᱾ ᱟᱨ ᱚᱦᱚ, ᱵᱩᱰᱷᱤ ᱜᱟᱹᱲᱤ ᱠᱚᱜᱮ ᱱᱤᱛᱚᱜ ᱦᱚᱸᱠᱚ ᱥᱮᱴᱮᱨᱚᱜ ᱠᱟᱱ ᱜᱮᱭᱟ ᱱᱟᱦᱟᱜ, ᱧᱮᱞ ᱫᱟᱲᱮᱭᱟᱠᱚ ᱠᱟᱱ ᱜᱮᱭᱟ ᱵᱚᱱ᱾ ᱱᱚᱜᱼᱚᱭ ᱱᱚᱝᱠᱟ ᱱᱟᱦᱟᱜ ᱵᱩᱰᱷᱤ ᱜᱟᱹᱲᱤ ᱠᱚᱠᱚ ᱦᱮᱡ ᱟᱠᱟᱱᱟ ᱛᱟᱵᱚᱱ, ᱧᱮᱞ ᱫᱟᱲᱮᱭᱟᱠᱚ ᱠᱟᱱ ᱜᱮᱭᱟ ᱵᱚᱱ᱾ ᱟᱨ ᱟᱹᱰᱤ ᱥᱟᱸᱜᱮ ᱵᱩᱰᱷᱤ ᱜᱟᱹᱲᱤ ᱠᱚᱫᱚ ᱠᱚ ᱦᱮᱡ ᱟᱠᱟᱱᱟ᱾ ᱟᱨ ᱱᱚᱣᱟ ᱫᱚ ᱢᱮᱱ ᱨᱟᱥᱛᱟ ᱥᱩᱨ ᱨᱮᱜᱮ ᱱᱟᱦᱟᱜ ᱠᱚ ᱛᱤᱸᱜᱩ ᱟᱠᱟᱫᱼᱟ᱾ ᱤᱧ ᱵᱷᱟᱹᱵᱤᱛᱮ ᱯᱟᱞᱮᱱ ᱢᱟᱱᱮ ᱯᱨᱟᱭᱤᱡᱽ ᱠᱚ ᱯᱟᱞᱮᱱ ᱰᱷᱮᱨ ᱰᱷᱮᱨ ᱠᱚ ᱫᱚᱦᱚ ᱟᱠᱟᱫ, ᱚᱱᱟ ᱯᱷᱚᱲᱚ ᱛᱮᱠᱚ ᱦᱮᱡ ᱟᱠᱟᱱ ᱪᱚᱝ᱾ ᱟᱨ ᱪᱮᱫ ᱦᱚᱸ ᱵᱟᱝ ᱠᱟᱱᱟ, ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚᱱ, ᱟᱨ ᱱᱚᱝᱠᱟ ᱜᱮ ᱱᱟᱦᱟᱜ ᱵᱮᱥ ᱵᱮᱥ ᱠᱞᱤᱯ ᱤᱧ ᱫᱮᱠᱷᱟᱣ ᱟᱯᱮᱭᱟ᱾ ᱟᱨ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱯᱞᱤᱡᱽ ᱯᱞᱤᱡᱽ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ, ᱦᱮᱸ ᱪᱮ᱾ ᱟᱨ ᱱᱚᱛᱮ ᱜᱮ ᱱᱟᱦᱟᱜ ᱟᱨᱦᱚᱸ ᱵᱚᱱ ᱪᱟᱞᱟᱜᱼᱟ, ᱚᱱᱛᱮ ᱵᱚᱱ ᱨᱩᱣᱟᱹᱲᱟ, ᱟᱹᱣᱨᱤ ᱠᱚ ᱵᱷᱤᱲ ᱴᱷᱤᱠᱚᱜᱼᱟ, ᱚᱱᱛᱮ ᱜᱮ ᱱᱟᱦᱟᱜ ᱵᱚᱱ ᱥᱮᱱᱚᱜᱼᱟ, ᱦᱮᱸ ᱪᱮ᱾ ᱦᱟᱱᱛᱮ ᱯᱩᱨᱟᱹ ᱱᱟᱦᱟᱜ ᱞᱟᱝ ᱱᱚᱰᱮ ᱛᱟᱞᱟᱨᱮ ᱫᱟᱫᱟ, ᱛᱟᱞᱟᱨᱮ ᱟᱹᱰᱤ ᱨᱮᱡ ᱱᱟᱦᱟᱜ ᱞᱟᱝ ᱨᱩᱸᱰᱟᱹᱣᱟ᱾ ᱦᱮᱸ, ᱪᱚᱞᱚ᱾ ᱱᱚᱰᱮ, ᱱᱚᱰᱮ, ᱱᱚᱰᱮ᱾ ᱟᱢ ᱴᱷᱮᱱ? ᱦᱳᱭ, ᱚᱸᱰᱮ ᱫᱷᱚᱨᱟᱜ ᱠᱟᱱᱟ᱾ ᱛᱟᱞᱟ ᱨᱮᱭᱟᱜ ᱵᱟᱭ ᱫᱷᱚᱨᱟᱜ ᱪᱚ, ᱛᱟᱞᱟ ᱱᱚᱰᱮ, ᱱᱚᱰᱮ᱾ ᱟᱢ ᱴᱷᱮᱱ ᱠᱷᱚᱱᱟᱜ ᱫᱷᱚᱨᱟᱜᱼᱟ? ᱚᱸᱰᱮ ᱱᱟᱦᱟᱜ ᱠᱟᱹᱴᱤ ᱢᱮ ᱱᱟᱦᱟᱜ, ᱚᱱᱟ ᱨᱚᱲ ᱠᱷᱚᱱᱟᱜ, ᱦᱮᱸ ᱥᱮ? ᱚᱱᱠᱟ ᱠᱷᱚᱱ ᱵᱟᱝᱟ ᱫᱟᱫᱟ, ᱱᱚᱝᱠᱟ ᱥᱟᱵ ᱠᱟᱜ ᱢᱮ᱾